ᱚᱨᱤᱡᱤᱱᱟᱞ ᱥᱟᱱᱛᱟᱞ ᱡᱟᱦᱟᱸᱭ ᱯᱮ ᱞᱟᱹᱭᱮᱫ ᱠᱟᱱᱟ ᱵᱟᱝ, ᱟᱯᱮ ᱫᱚᱧ ᱢᱮᱛᱟ ᱯᱮ ᱠᱟᱱᱟ ᱮᱠ ᱱᱚᱢᱵᱚᱨ ᱵᱚᱠᱟ ᱪᱳᱫᱟ ᱞᱮᱞᱦᱟ ᱠᱟᱱᱟ ᱯᱮ᱾ ᱵᱷᱟᱹᱲᱩᱣᱟᱹ ᱠᱟᱱᱟ ᱯᱮ, ᱵᱚᱠᱟ ᱪᱳᱫᱟ ᱠᱟᱱᱟ ᱯᱮ᱾ ᱚᱨᱤᱡᱤᱱᱟᱞ ᱥᱟᱱᱛᱟᱞ ᱫᱚ ᱟᱞᱮ ᱞᱮ ᱦᱩᱭᱩᱜ ᱠᱟᱱᱟ ᱵᱟᱝ, ᱤᱧ ᱞᱟᱹᱭ ᱯᱮ ᱠᱟᱱᱟ᱾ ᱡᱚᱦᱟᱨ ᱜᱮ ᱥᱟᱱᱟᱢ ᱠᱚ᱾ ᱢᱤᱫ ᱫᱤᱱ ᱨᱮᱜᱤᱧ ᱢᱮᱱ ᱠᱟᱫᱟ ᱤᱧ, ᱡᱮ ᱵᱚᱞᱮ ᱟᱵᱚ ᱥᱟᱱᱛᱟᱞ ᱥᱚᱢᱟᱡᱽ ᱨᱮ ᱡᱷᱟᱜᱽᱲᱟ ᱫᱚ ᱚᱠᱚᱭ ᱯᱟᱭᱫᱟᱭᱮᱫᱟ? ᱟᱵᱚ ᱥᱚᱢᱟᱡᱽ ᱛᱟᱞᱟᱨᱮᱱ ᱠᱤᱪᱷᱩ ᱠᱚᱱᱵᱷᱟᱨᱴᱮᱰ ᱤᱥᱟᱹᱭ ᱢᱮᱱᱟᱜ ᱠᱚᱣᱟ, ᱱᱩᱠᱩ ᱜᱮ ᱟᱵᱚ ᱥᱚᱢᱟᱡᱽ ᱛᱟᱞᱟᱨᱮ, ᱥᱟᱱᱛᱟᱞ ᱥᱚᱢᱟᱡᱽ ᱛᱟᱞᱟᱨᱮ ᱱᱩᱠᱩ ᱜᱮᱠᱚ ᱡᱷᱟᱜᱽᱲᱟ ᱠᱚ ᱯᱟᱭᱫᱟᱭᱮᱫᱟ᱾ ᱟᱨᱦᱚᱸ ᱵᱤᱫᱤᱱ ᱠᱚ ᱢᱮᱱᱟᱜ ᱠᱚ, ᱪᱤᱞᱤ ᱠᱚ ᱢᱮᱱᱟᱜ ᱠᱚ, ᱟᱵᱚ ᱥᱟᱱᱛᱟᱞ ᱦᱚᱲ ᱠᱟᱱ ᱜᱮᱭᱟ ᱠᱚ, ᱱᱩᱠᱩ ᱫᱚ ᱡᱷᱟᱜᱽᱲᱟ ᱠᱚ ᱯᱟᱭᱫᱟᱭᱮᱫᱟ᱾ ᱤᱥᱟᱹᱭ ᱦᱚᱲ ᱠᱚ ᱡᱷᱟᱜᱽᱲᱟ ᱠᱚ ᱯᱟᱭᱫᱟᱭᱮᱫᱟ᱾ ᱚᱱᱟ ᱠᱚ ᱡᱚᱛᱚ ᱞᱮᱠᱟᱱ ᱦᱚᱲ ᱫᱚ ᱵᱟᱹᱧ ᱢᱮᱛᱟᱣ ᱠᱚᱣᱟ, ᱵᱚᱞᱮ ᱡᱚᱛᱚ ᱞᱮᱠᱟᱱ ᱦᱚᱲ, ᱤᱥᱟᱹᱭ ᱦᱚᱲ ᱡᱷᱟᱜᱽᱲᱟ ᱠᱚ ᱯᱟᱭᱫᱟᱭᱮᱫᱟ᱾ ᱠᱤᱪᱷᱩ ᱜᱟᱱ ᱦᱚᱲ ᱠᱚᱱᱵᱷᱟᱨᱴ ᱠᱟᱱᱟ ᱠᱚ, ᱩᱱᱠᱩ ᱦᱚᱲ ᱠᱚ ᱯᱟᱭᱫᱟᱭᱮᱫᱟ᱾ ᱡᱮ ᱵᱚᱞᱮ ᱠᱚᱱᱵᱷᱟᱨᱴ ᱠᱟᱛᱮ ᱟᱹᱰᱤ ᱵᱤᱜᱽᱜᱟᱱᱤᱠ ᱠᱚ ᱞᱟᱹᱭᱟᱜ ᱠᱟᱱᱟ, ᱟᱹᱰᱤ ᱵᱩᱫᱽᱫᱷᱤᱡᱤᱵᱤ ᱠᱚ ᱞᱟᱹᱭᱟᱜ ᱠᱟᱱᱟ, ᱚᱱᱮ ᱚᱱᱠᱟᱱ ᱦᱚᱲ ᱠᱚ ᱡᱷᱟᱜᱽᱲᱟ ᱠᱚ ᱯᱟᱭᱫᱟᱭᱮᱫᱟ᱾ ᱢᱤᱫᱴᱮᱱ ᱢᱮᱱᱟᱭᱟ ᱤᱭᱩᱴᱩᱵᱟᱨ ᱥᱮ ᱪᱮᱞᱮ ᱠᱟᱱᱟ, ᱪᱮᱫ ᱞᱮᱠᱟᱭ ᱯᱷᱮᱥᱵᱩᱠ ᱨᱮ ᱮᱜᱮᱨ ᱠᱟᱱᱟ, ᱚᱨᱤᱡᱤᱱᱟᱞ ᱥᱟᱱᱛᱟᱞ ᱫᱚ ᱵᱚᱠᱟ ᱪᱳᱫᱟ ᱵᱷᱟᱹᱲᱩᱣᱟᱹ ᱠᱟᱱᱟ ᱠᱚ, ᱱᱤᱝᱠᱟᱱᱟᱜ ᱥᱚᱵᱫᱚ ᱤᱭᱩᱡᱽ ᱮᱫᱟ᱾ ᱟᱫᱚ ᱱᱚᱰᱮ ᱟᱢ ᱜᱩᱱᱟᱹᱱ ᱠᱮᱭᱟ ᱚᱠᱚᱭᱴᱟᱜ ᱱᱤᱭᱟᱹ ᱡᱷᱟᱜᱽᱲᱟᱭ ᱯᱟᱭᱫᱟᱭᱮᱫᱟ? ᱱᱩᱠᱩ ᱵᱮᱫᱤᱱ ᱦᱚᱲ ᱥᱮ ᱱᱤᱭᱟᱹ ᱢᱟᱹᱡᱷᱤ ᱵᱮᱵᱚᱥᱛᱷᱟ ᱯᱩᱡᱟᱹ ᱦᱚᱲ ᱠᱚ ᱡᱷᱟᱜᱽᱲᱟ ᱠᱚ ᱯᱟᱭᱫᱟᱭᱮᱫᱟ? ᱱᱤᱭᱟᱹ ᱟᱯᱮ ᱵᱩᱡᱷᱟᱹᱣ ᱛᱟᱵᱚᱱ ᱯᱮ᱾ ᱱᱚᱰᱮ ᱦᱚᱸ ᱤᱧ ᱰᱤᱵᱮᱴ ᱮᱫ ᱠᱚᱣᱟ, ᱵᱚᱞᱮ ᱵᱮᱫᱤᱱ ᱦᱚᱲ ᱟᱨ ᱢᱟᱹᱡᱷᱤ ᱛᱷᱟᱱ ᱫᱮᱵᱟ ᱥᱮᱵᱟ ᱦᱚᱲ᱾ ᱱᱚᱰᱮ ᱦᱚᱸ ᱤᱧ ᱰᱤᱵᱮᱴ ᱮᱫ ᱠᱚᱣᱟ᱾ ᱰᱤᱵᱮᱴ ᱨᱮᱱᱟᱜ ᱢᱚᱛᱞᱚᱵ ᱫᱚ ᱵᱟᱝ ᱠᱟᱱᱟ, ᱱᱤᱛᱚᱜ ᱥᱟᱱᱛᱟᱞ ᱥᱚᱢᱟᱡᱽ ᱨᱮᱱ ᱦᱚᱲ ᱱᱤᱭᱟᱹᱧ ᱢᱮᱱᱫᱟ, ᱡᱤᱛᱱᱟ ᱵᱷᱤ ᱟᱯᱮ ᱯᱮ ᱠᱚᱱᱵᱷᱟᱨᱴ ᱠᱟᱱᱟ, ᱠᱚᱱᱵᱷᱟᱨᱴᱚᱜ ᱯᱮ ᱵᱚᱭᱦᱟ, ᱞᱮᱠᱤᱱ ᱥᱟᱱᱛᱟᱞ ᱥᱚᱢᱟᱡᱽ ᱛᱟᱞᱟᱨᱮ ᱪᱮᱫᱟᱜ ᱡᱷᱟᱜᱽᱲᱟ ᱠᱚ ᱨᱟᱠᱟᱵ ᱮᱫᱟ? ᱟᱞᱮ ᱞᱮᱠᱟᱱ ᱦᱚᱲ ᱪᱮᱫᱟᱜ ᱡᱮ ᱢᱚᱣᱠᱟ ᱯᱮ ᱮᱢᱟ ᱠᱚ ᱠᱟᱱᱟ ᱨᱚᱲ ᱞᱟᱹᱜᱤᱫ? ᱟᱜᱟᱨ ᱟᱞᱮ ᱞᱮᱠᱟ ᱢᱤᱫᱴᱮᱱ ᱦᱟᱸᱜ ᱵᱮᱰ ᱞᱮᱝᱜᱩᱭᱮᱡᱽ ᱤᱭᱩᱡᱽ ᱞᱮᱠᱷᱟᱡ ᱟᱯᱮ ᱫᱚ ᱦᱟᱸᱜ ᱡᱷᱟᱞ ᱞᱟᱜᱟᱣ ᱯᱮ ᱛᱟᱭᱱᱚᱢ ᱥᱮᱫ ᱦᱟᱸᱜ᱾ ᱱᱤᱭᱟᱹ ᱦᱚᱸ ᱤᱧ ᱵᱟᱹᱧ ᱵᱷᱤᱰᱤᱭᱳᱧ ᱵᱮᱱᱟᱣ ᱠᱮᱭᱟ, ᱪᱮᱫᱟᱜ ᱱᱩᱭ ᱠᱚᱱᱵᱷᱟᱨᱴ ᱠᱷᱨᱤᱥᱪᱟᱱ ᱤᱥᱟᱹᱭ ᱦᱚᱲ ᱵᱟᱨᱮ ᱛᱮᱜᱮ ᱱᱤᱭᱟᱹ ᱫᱚ ᱵᱷᱤᱰᱤᱭᱳᱧ ᱵᱮᱱᱟᱣ ᱤᱧ ᱢᱮᱱᱫᱟ᱾ ᱟᱪᱪᱷᱟ, ᱟᱸᱡᱚᱢ ᱯᱮ, ᱤᱥᱠᱮ ᱵᱟᱫ ᱦᱟᱸᱜ ᱛᱚᱵᱚᱱ ᱜᱟᱞᱢᱟᱨᱟᱣᱟ᱾ ᱚᱨᱤᱡᱤᱱᱟᱞ ᱥᱟᱱᱛᱟᱞ ᱡᱟᱦᱟᱸᱭ ᱯᱮ ᱞᱟᱹᱭᱮᱫ ᱠᱟᱱᱟ ᱵᱟᱝ, ᱟᱯᱮ ᱫᱚᱧ ᱢᱮᱛᱟ ᱯᱮ ᱠᱟᱱᱟ ᱮᱠ ᱱᱚᱢᱵᱚᱨ ᱵᱚᱠᱟ ᱪᱳᱫᱟ ᱞᱮᱞᱦᱟ ᱠᱟᱱᱟ ᱯᱮ᱾ ᱵᱷᱟᱹᱲᱩᱣᱟᱹ ᱠᱟᱱᱟ ᱯᱮ, ᱵᱚᱠᱟ ᱪᱳᱫᱟ ᱠᱟᱱᱟ ᱯᱮ᱾ ᱚᱨᱤᱡᱤᱱᱟᱞ ᱥᱟᱱᱛᱟᱞ ᱫᱚ ᱟᱞᱮ ᱞᱮ ᱦᱩᱭᱩᱜ ᱠᱟᱱᱟ ᱵᱟᱝ, ᱤᱧ ᱞᱟᱹᱭ ᱯᱮ ᱠᱟᱱᱟ᱾ ᱟᱸᱡᱚᱢ ᱠᱮᱫ ᱛᱟᱭᱟ ᱯᱮ ᱪᱮᱫ ᱞᱮᱠᱟᱭ ᱥᱚᱵᱫ ᱨᱚᱲ ᱮᱫᱟ? ᱚᱨᱤᱡᱤᱱᱟᱞ ᱦᱚᱲ ᱵᱚᱠᱟ ᱪᱳᱫᱟ ᱵᱷᱟᱹᱲᱩᱣᱟᱹ ᱠᱟᱱᱟ ᱠᱚ, ᱱᱤᱝᱠᱟᱱᱟᱜ ᱥᱚᱵᱫᱚ ᱤᱭᱩᱡᱽ ᱠᱮᱫᱟ᱾ ᱢᱟ ᱧᱮᱞ ᱯᱮ, ᱟᱫᱚ ᱱᱚᱰᱮ ᱟᱜᱟᱨ ᱟᱞᱮ ᱠᱚᱞᱮ ᱛᱤᱸᱜᱩᱜ ᱠᱷᱟᱡ, ᱤᱭᱩᱴᱩᱵᱟᱨ ᱦᱚᱲ ᱠᱚ ᱛᱤᱸᱜᱩᱜ ᱠᱷᱟᱡ, ᱥᱮ ᱟᱨ ᱠᱚ ᱱᱤᱛᱚᱜ ᱱᱚᱜᱼᱚᱭ ᱤᱧ ᱵᱷᱤᱰᱤᱭᱳᱧ ᱵᱮᱱᱟᱣ ᱮᱫᱟ ᱱᱤᱭᱟᱹ ᱵᱟᱨᱮᱛᱮ, ᱟᱫᱚ ᱢᱤᱫ ᱠᱚᱱᱴᱨᱳᱵᱷᱟᱨᱥᱤ ᱞᱮᱠᱟ ᱦᱩᱭᱩᱜᱼᱟ᱾ ᱟᱨ ᱞᱟᱡᱽᱢᱤ ᱦᱩᱭᱩᱜ ᱠᱟᱱ ᱜᱮᱭᱟ ᱡᱮ ᱵᱚᱞᱮ ᱱᱤᱝᱠᱟ ᱟᱢ ᱱᱤᱝᱠᱟ ᱥᱚᱵᱫ ᱪᱮᱫᱟᱜ ᱮᱢ ᱤᱭᱩᱡᱽ ᱮᱫᱟ? ᱟᱢ ᱫᱚ ᱚᱨᱤᱡᱤᱱᱟᱞ ᱥᱟᱱᱛᱟᱲᱤᱢ ᱢᱮᱛᱟᱜ ᱠᱟᱱᱟ᱾ ᱟᱞᱮ ᱪᱟ ᱚᱨᱤᱡᱤᱱᱟᱞ ᱠᱟᱱᱟᱞᱮ᱾ ᱟᱪᱪᱷᱟ, ᱟᱢ ᱠᱚᱱᱵᱷᱟᱨᱴ ᱫᱚ ᱟᱢ ᱪᱮᱫ ᱞᱮᱠᱟ ᱚᱨᱤᱡᱤᱱᱟᱞ ᱮᱢ ᱨᱚᱲ ᱠᱮᱫᱟ, ᱵᱩᱡᱷᱟᱹᱣ ᱵᱟᱹᱧ ᱧᱟᱢ ᱮᱫᱟ᱾ ᱤᱧ ᱦᱚᱧ ᱢᱮᱱᱟ ᱟᱯᱮ ᱯᱮ ᱚᱨᱤᱡᱤᱱᱟᱞ ᱠᱟᱱ ᱜᱮᱭᱟ᱾ ᱟᱯᱮ ᱡᱮᱛᱱᱟ ᱯᱚᱨ ᱩᱱᱤ ᱨᱚᱲᱮᱫ ᱠᱟᱱ, ᱦᱳᱭ, ᱚᱨᱤᱡᱤᱱᱟᱞ ᱠᱟᱱ ᱜᱮᱭᱟ, ᱚᱨᱤᱡᱤᱱᱟᱞ ᱥᱟᱱᱛᱟᱲ ᱠᱟᱱ ᱜᱮᱭᱟᱭ᱾ ᱞᱮᱠᱤᱱ ᱪᱮᱫ ᱠᱟᱱᱟ ᱱᱚᱰᱮ ᱫᱚ ᱠᱚᱱᱵᱷᱟᱨᱴ ᱠᱟᱱᱟ, ᱭᱟ ᱥᱮ ᱫᱷᱚᱨᱚᱢᱮ ᱯᱚᱨᱤᱵᱚᱨᱛᱚᱱ ᱠᱟᱫᱟ, ᱚᱱᱟ ᱤᱭᱟᱹ ᱛᱮᱜᱮ ᱱᱤᱥᱪᱚᱭ ᱰᱩᱯᱞᱤᱠᱮᱴ ᱮ ᱵᱮᱱᱟᱣ ᱮᱱᱟ᱾ ᱠᱤᱪᱷᱩ ᱜᱟᱱ ᱤᱭᱩᱴᱩᱵᱟᱨ ᱱᱤᱭᱟᱹ ᱠᱚ ᱢᱮᱱᱫᱟ ᱵᱚᱞᱮ ᱰᱩᱯᱞᱤᱠᱮᱴ ᱥᱟᱱᱛᱟᱞ᱾ ᱰᱩᱯᱞᱤᱠᱮᱴ ᱥᱟᱱᱛᱟᱞ ᱫᱚ ᱚᱠᱚᱭ ᱢᱮᱛᱟ ᱠᱚᱣᱟ? ᱚᱠᱚᱭ ᱠᱚᱱᱵᱷᱟᱨᱴ ᱠᱟᱱ ᱩᱱᱤ ᱠᱚ ᱢᱮᱛᱟᱭ ᱠᱟᱱᱟ, ᱵᱟᱠᱷᱟᱡ ᱩᱱᱤ ᱦᱚᱸᱭ ᱥᱟᱱᱛᱟᱞ ᱠᱟᱱ ᱜᱮᱭᱟ, ᱚᱨᱤᱡᱤᱱᱟᱞ ᱥᱟᱱᱛᱟᱞ ᱠᱟᱱ ᱜᱮᱭᱟ᱾ ᱢᱮᱱ ᱪᱤᱡᱽ ᱫᱚ ᱠᱟᱱᱟ ᱩᱱᱤ ᱠᱚᱱᱵᱷᱟᱨᱴ ᱠᱟᱱᱟ, ᱛᱚ ᱮᱴᱟᱜ ᱫᱷᱚᱨᱚᱢᱮ ᱦᱟᱛᱟᱣ ᱠᱟᱫᱟ, ᱛᱚᱵᱮ ᱟᱹᱱᱤᱡ ᱜᱮ ᱩᱱᱤ ᱰᱩᱯᱞᱤᱠᱮᱴ ᱮ ᱞᱮᱠᱷᱟᱜ ᱠᱟᱱᱟ, ᱵᱟᱠᱷᱟᱡ ᱩᱱᱤ ᱦᱚᱸ ᱚᱨᱤᱡᱤᱱᱟᱞ ᱠᱟᱱ ᱜᱮᱭᱟ᱾ ᱟᱨ ᱱᱩᱭ ᱞᱚᱲᱚ ᱪᱚᱛᱷᱚᱨ ᱪᱮᱫᱟᱜ ᱚᱱᱠᱟ ᱨᱚᱲ ᱧᱟᱢ ᱮᱫᱟ ᱵᱚᱞᱮ, ᱱᱩᱠᱩ ᱚᱨᱤᱡᱤᱱᱟᱞ ᱥᱟᱱᱛᱟᱞ ᱫᱚ ᱵᱚᱠᱟ, ᱡᱚᱛᱚ ᱱᱚᱝᱠᱟ ᱥᱚᱵᱫᱚ ᱵᱟᱹᱧ ᱨᱚᱲ, ᱵᱟᱨ ᱵᱟᱨ ᱵᱟᱹᱧ ᱤᱭᱩᱡᱽ ᱤᱧ ᱢᱮᱱᱫᱟ ᱱᱤᱭᱟᱹ ᱠᱚ ᱥᱚᱵᱫᱚ᱾ ᱟᱫᱚ ᱱᱩᱭ ᱱᱚᱝᱠᱟᱱᱟᱜ ᱠᱟᱛᱷᱟᱭ ᱤᱭᱩᱡᱽ ᱮᱫᱟ᱾ ᱟᱫᱚ ᱟᱡ ᱦᱚᱸᱭ ᱚᱨᱤᱡᱤᱱᱟᱞ ᱥᱟᱱᱛᱟᱞ ᱠᱟᱱ ᱜᱮᱭᱟ, ᱱᱟᱥᱮ ᱠᱚᱱᱵᱷᱟᱨᱴ ᱠᱟᱱ ᱛᱮᱫᱚ ᱵᱚᱞᱮ, ᱱᱟᱥᱮᱭᱟᱜ ᱵᱚᱞᱮ ᱪᱮᱫ ᱢᱮᱱᱟ, ᱩᱱᱠᱩᱣᱟᱜ ᱠᱚᱱᱵᱷᱟᱨᱴ ᱦᱚᱲᱟᱜ ᱢᱟᱱᱥᱤᱠᱛᱟ ᱜᱮ ᱡᱩᱫᱟᱹ ᱜᱮᱛᱟ ᱠᱚᱣᱟ᱾ ᱥᱚᱢᱟᱡᱽ ᱨᱮ ᱡᱷᱟᱜᱽᱲᱟ ᱠᱚ ᱯᱟᱭᱫᱟ ᱫᱟ᱾ ᱤᱝᱨᱮᱡᱟᱜ ᱢᱤᱫᱴᱮᱱ ᱪᱮᱫ ᱤᱭᱟᱹ ᱛᱟᱦᱮᱸ ᱠᱟᱱ ᱛᱟᱠᱚᱣᱟ, ᱤᱝᱨᱮᱡᱽ ᱡᱚ ᱵᱨᱤᱴᱤᱥ ᱡᱟᱢᱟᱱᱟ ᱱᱚᱰᱮ ᱟᱵᱚ ᱵᱷᱟᱨᱚᱛ ᱫᱤᱥᱚᱢ ᱨᱮ ᱨᱟᱡᱽ ᱠᱚ ᱦᱮᱡ ᱞᱮᱱ, ᱩᱱᱠᱩᱣᱟᱜ ᱪᱮᱫ ᱥᱤᱫᱽᱫᱷᱟᱱᱛ ᱛᱟᱦᱮᱸ ᱠᱟᱱ ᱛᱟᱠᱚᱣᱟ, ᱪᱮᱫ ᱩᱫᱽᱫᱮᱥ ᱛᱟᱦᱮᱸ ᱠᱟᱱ ᱛᱟᱠᱚᱣᱟ? ᱟᱜᱟᱨ ᱡᱟᱦᱟᱱᱟᱜ ᱥᱚᱢᱟᱡᱽ ᱨᱮ ᱥᱮ ᱡᱟᱦᱟᱱᱟᱜ ᱫᱤᱥᱚᱢ ᱨᱮᱢ ᱵᱚᱞᱚᱜ ᱠᱟᱱ ᱠᱷᱟᱡ, ᱚᱸᱰᱮ ᱵᱟᱠᱚ ᱢᱮᱱᱫᱟ, "ᱯᱷᱩᱴ ᱰᱟᱞᱳ ᱨᱟᱡᱽ ᱠᱟᱨᱚ", ᱩᱱᱠᱩᱣᱟᱜ ᱥᱚᱵᱫ ᱱᱤᱭᱟᱹ ᱠᱟᱱᱟ᱾ ᱵᱚᱞᱮ ᱡᱟᱦᱟᱱᱟᱜ ᱥᱚᱢᱟᱡᱽ ᱨᱮ ᱥᱮ ᱡᱟᱦᱟᱱᱟᱜ ᱫᱤᱥᱚᱢ ᱨᱮ ᱯᱷᱩᱴ ᱰᱟᱞᱳ ᱨᱟᱡᱽ ᱠᱟᱨᱚ, ᱩᱱᱠᱩ ᱤᱝᱨᱮᱡᱟᱜ ᱥᱚᱵᱫ ᱛᱟᱦᱮᱸ ᱠᱟᱱᱟ ᱱᱤᱭᱟᱹ ᱠᱚᱫᱚ᱾ ᱟᱫᱚ ᱚᱱᱟ ᱥᱚᱵᱫ ᱱᱩᱠᱩᱣᱟᱜ ᱠᱟᱱᱟ, ᱵᱚᱞᱮ ᱟᱵᱚ ᱥᱚᱢᱟᱡᱽ ᱨᱮᱜᱮ ᱯᱷᱩᱴ ᱰᱟᱞᱟᱣ ᱢᱮ ᱟᱨ ᱟᱵᱚ ᱥᱚᱢᱟᱡᱽ ᱛᱟᱞᱟ ᱨᱮᱜᱮ ᱞᱟᱹᱲᱦᱟᱹᱭ ᱦᱚᱪᱚ ᱠᱚᱢ ᱟᱨ ᱨᱟᱡᱽ ᱢᱮ, ᱚᱱᱟ ᱤᱭᱟᱹ ᱥᱟᱱᱛᱟᱲ ᱥᱚᱢᱟᱡᱽ ᱨᱮᱜᱮ ᱨᱟᱡᱽ ᱢᱮ, ᱚᱱᱠᱟᱱᱟᱜ ᱢᱮᱱᱴᱟᱞᱤᱴᱤ ᱠᱟᱱ ᱛᱟᱠᱚᱣᱟ ᱱᱩᱠᱩᱣᱟᱜ᱾ ᱢᱟ ᱧᱮᱞ ᱯᱮ, ᱱᱤᱛᱚᱜ ᱤᱧ ᱦᱚᱸ ᱥᱚᱵᱫ ᱦᱚᱸ ᱵᱟᱹᱧ ᱨᱚᱲᱤᱧ ᱢᱮᱱ ᱞᱮᱫᱟ, ᱠᱤ ᱱᱮᱜᱼᱮ ᱱᱩᱭ ᱨᱚᱲᱮᱫ ᱠᱟᱱ ᱞᱚᱲᱚ ᱪᱚᱛᱷᱚᱨ ᱦᱚᱲ, ᱠᱚᱱᱵᱷᱟᱨᱴ ᱦᱚᱲ, ᱩᱱᱤ ᱦᱚᱲ, ᱡᱚᱛᱚ ᱦᱚᱲ ᱵᱟᱹᱧ ᱠᱞᱮᱢᱮᱫ ᱯᱮᱭᱟ, ᱴᱷᱤᱠ ᱜᱮᱭᱟ, ᱞᱮᱠᱤᱱ ᱱᱮᱜᱼᱮ ᱱᱤᱝᱠᱟᱱ ᱦᱚᱲ ᱛᱮᱜᱮ ᱟᱞᱮ ᱨᱚᱲ ᱦᱩᱭᱩᱜ ᱠᱟᱱ ᱛᱟᱞᱮᱭᱟ᱾ ᱟᱫᱚ ᱦᱮᱸ ᱤᱱᱟᱹ ᱠᱟᱛᱷᱟ ᱠᱟᱱᱟ, ᱟᱞᱮ ᱦᱚᱲ ᱫᱚ ᱵᱟᱹᱲᱤᱡ ᱫᱚ ᱵᱟᱹᱱᱩᱜ ᱞᱮᱭᱟ, ᱟᱞᱮ ᱥᱟᱱᱛᱟᱲ ᱥᱚᱢᱟᱡᱽ ᱨᱮᱱ ᱥᱮ ᱢᱟᱹᱡᱷᱤ ᱵᱮᱵᱚᱥᱛᱷᱟ ᱨᱮᱱ ᱦᱚᱲ ᱟᱞᱮ ᱵᱟᱹᱲᱤᱡ ᱫᱚ ᱵᱟᱹᱱᱩᱜ ᱞᱮᱭᱟ, ᱞᱮᱠᱤᱱ ᱱᱩᱠᱩ ᱡᱚ ᱠᱤᱪᱷᱩ ᱜᱟᱱ ᱠᱚᱱᱵᱷᱟᱨᱴ ᱦᱚᱲ ᱡᱚ ᱵᱚᱞᱮ ᱟᱯᱱᱮ ᱟᱯ ᱟᱹᱰᱤ ᱵᱩᱫᱽᱫᱷᱤᱡᱤᱵᱤ ᱠᱚ ᱞᱮᱠᱷᱟᱜ ᱠᱟᱱ, ᱱᱩᱠᱩ ᱜᱮ ᱱᱚᱜᱼᱚᱭ ᱡᱷᱟᱜᱽᱲᱟ ᱠᱚ ᱯᱟᱭᱫᱟᱭᱮᱫᱟ᱾ ᱤᱭᱩᱴᱩᱵᱽ, ᱥᱳᱥᱟᱞ ᱢᱤᱰᱤᱭᱟ ᱠᱚᱛᱮ ᱱᱤᱝᱠᱟᱱᱟᱜ ᱟᱱᱟᱯ ᱥᱟᱱᱟᱯ ᱠᱚ ᱨᱚᱲ ᱮᱫᱟ᱾ ᱟᱜᱟᱨ ᱟᱞᱮ ᱞᱮ ᱨᱚᱲ ᱠᱷᱟᱡ ᱟᱱᱟᱯ ᱥᱟᱱᱟᱯ ᱫᱚ ᱱᱚᱣᱟ ᱵᱟᱹᱲᱤᱡᱚᱜ ᱟᱞᱮ᱾ ᱟᱞᱮ ᱚᱱᱠᱟ ᱨᱚᱲ ᱞᱮ ᱮᱦᱚᱵ ᱞᱮᱱᱠᱷᱟᱱ ᱵᱟᱝ, ᱚᱱᱟ ᱚᱠᱟᱴᱟᱜ ᱮᱢ ᱛᱟᱦᱮᱱ ᱠᱟᱱ ᱚᱸᱰᱮ ᱦᱚᱸ ᱵᱟᱢ ᱛᱟᱦᱮᱸ ᱫᱟᱲᱮᱭᱟᱜᱼᱟ, ᱟᱱᱟᱯ ᱥᱟᱱᱟᱯ ᱚᱱᱠᱟ ᱞᱮ ᱨᱚᱲ ᱠᱷᱟᱡ᱾ ᱢᱤᱫᱴᱮᱱ ᱱᱩᱭ ᱫᱤᱞᱤᱯ ᱥᱚᱨᱮᱱ, ᱥᱚᱨᱤ, ᱦᱮᱸ, ᱫᱤᱞᱤᱯ ᱥᱚᱨᱮᱱ, ᱩᱱᱤ ᱢᱤᱫ ᱠᱤᱪᱷᱩ ᱜᱮ ᱨᱚᱲᱮᱫ ᱠᱟᱱ ᱠᱷᱟᱱ ᱛᱤᱱᱟᱹᱜ ᱦᱚᱲ ᱪᱟᱬ ᱠᱚ ᱟᱹᱭᱠᱟᱹᱣ ᱮᱫᱟ᱾ ᱟᱨ ᱱᱤᱝᱠᱟ ᱜᱮ ᱟᱨ 10-15ᱴᱤ ᱦᱚᱲ ᱠᱚ ᱛᱩᱫ ᱞᱮᱱᱠᱷᱟᱱ ᱛᱚᱵᱮ ᱟᱯᱮᱭᱟᱜ ᱪᱮᱫ ᱪᱤᱠᱟᱹᱜᱼᱟ ᱵᱷᱟᱭ? ᱞᱟᱹᱭ ᱛᱟᱵᱚᱱ ᱯᱮ, ᱟᱯᱮ ᱜᱩᱱᱟᱹᱱᱚᱜ ᱯᱮ᱾ ᱟᱞᱮ ᱟᱜᱮ ᱥᱟᱱᱛᱟᱞ ᱥᱚᱢᱟᱡᱽ ᱨᱮᱱ ᱦᱚᱲ ᱥᱮ ᱱᱤᱭᱟᱹ ᱟᱯᱮᱭᱟᱜ ᱦᱤᱥᱟᱹᱵ ᱛᱮ ᱟᱞᱮ ᱚᱨᱤᱡᱤᱱᱟᱞ ᱦᱚᱲ ᱜᱮ ᱨᱚᱲ ᱞᱮ ᱮᱦᱚᱵ ᱞᱮᱱᱠᱷᱟᱡ ᱛᱚᱵᱮ ᱟᱯᱮᱭᱟᱜ ᱪᱮᱫ ᱤᱭᱟᱹ ᱵᱷᱮᱞᱤᱭᱩ ᱛᱟᱦᱮᱱ ᱛᱟᱯᱮᱭᱟ? ᱦᱟᱨ ᱮᱠ ᱟᱛᱳ ᱠᱷᱚᱡ ᱱᱤᱝᱠᱟ ᱨᱚᱲ ᱠᱚ ᱮᱦᱚᱵ ᱞᱮᱱᱠᱷᱟᱡ ᱛᱚᱵᱮ ᱟᱯᱮᱭᱟᱜ ᱪᱮᱫ ᱤᱭᱟᱹ ᱛᱟᱦᱮᱱ ᱛᱟᱯᱮᱭᱟ? ᱟᱯᱮ ᱵᱟᱝ ᱚᱱᱠᱟ ᱨᱚᱲ ᱠᱚ ᱨᱚᱲ ᱯᱮ, ᱟᱜᱚᱨ ᱱᱚᱝᱠᱟ ᱤᱭᱩᱴᱩᱵᱟᱨ ᱠᱚ ᱛᱚᱛᱚ ᱠᱚ ᱮᱦᱚᱵ ᱞᱮᱱᱠᱷᱟᱱ ᱵᱟᱝ, ᱯᱷᱟᱞᱱᱟ ᱟᱛᱳ ᱠᱷᱚᱡ, ᱦᱟᱱᱟ ᱟᱛᱳ ᱠᱷᱚᱡ, ᱱᱚᱛᱮ ᱠᱷᱚᱡ ᱨᱚᱲ ᱠᱚ ᱮᱦᱚᱵ ᱞᱮᱱᱠᱷᱟᱱ ᱵᱟᱝ, ᱟᱛᱳ ᱨᱮ ᱵᱟᱯᱮ ᱛᱟᱦᱮᱸ ᱫᱟᱲᱮᱭᱟᱜᱼᱟ, ᱤᱧ ᱞᱟᱹᱭ ᱟᱯᱮ ᱠᱟᱱᱟ᱾ ᱜᱮᱨᱮᱱᱴᱤ ᱚᱞ ᱠᱟᱛᱮᱧ ᱢᱮᱱ ᱮᱫᱟ ᱵᱚᱞᱮ, ᱦᱟᱨ ᱮᱠ ᱱᱤᱭᱟᱹ ᱥᱟᱱᱛᱟᱲ ᱥᱚᱢᱟᱡᱽ ᱨᱮᱱ ᱦᱚᱲ ᱠᱚ ᱡᱟᱜᱽᱨᱩᱠ ᱛᱟᱦᱮᱸ ᱞᱮᱱᱠᱷᱟᱱ, ᱵᱩᱡᱷᱟᱹᱣ ᱞᱮᱠᱷᱟᱡ ᱠᱚ, ᱱᱤᱝᱠᱟ ᱵᱟᱹᱲᱤᱡ ᱵᱟᱹᱲᱤᱡ ᱞᱮᱝᱜᱩᱭᱮᱡᱽ ᱯᱮ ᱤᱭᱩᱡᱽ ᱮᱫᱟ ᱵᱟᱝ, ᱱᱤᱭᱟᱹ ᱜᱟᱞᱟᱛ ᱜᱮ ᱛᱟᱯᱮᱭᱟ᱾ ᱤᱥᱟᱹᱭ ᱠᱟᱱᱟᱢ, ᱪᱮᱢ ᱪᱤᱠᱟᱹᱣ ᱠᱟᱱᱟ, ᱟᱢ ᱚᱸᱰᱮ ᱛᱟᱦᱮᱱ ᱢᱮ, ᱞᱮᱠᱤᱱ ᱟᱢ ᱱᱤᱭᱟᱹ ᱚᱨᱤᱡᱤᱱᱟᱞ ᱥᱟᱱᱛᱟᱞ ᱞᱚᱲᱚ ᱜᱮᱭᱟ ᱠᱚ, ᱵᱚᱠᱟ ᱪᱮᱫᱟᱣ ᱜᱮᱭᱟ ᱠᱚ, ᱵᱷᱟᱹᱲᱩᱣᱟᱹ ᱜᱮᱭᱟ ᱠᱚ, ᱱᱤᱭᱟᱹ ᱪᱮᱫ ᱞᱮᱠᱟᱱ ᱥᱚᱵᱫᱚ ᱤᱭᱩᱡᱽ ᱠᱟᱱᱟ ᱵᱷᱟᱭ? ᱞᱟᱹᱭᱟᱢ ᱠᱟᱱᱟ, ᱜᱮᱨᱮᱱᱴᱤ ᱠᱮ ᱥᱟᱛ ᱤᱧ ᱢᱮᱱᱫᱟ, ᱟᱜᱟᱨ ᱦᱟᱨ ᱮᱠ ᱟᱛᱳ ᱨᱮ ᱢᱤᱢᱤᱫ ᱦᱚᱲ ᱠᱚ ᱛᱩᱫ ᱞᱮᱱᱠᱷᱟᱱ ᱟᱨ ᱱᱤᱝᱠᱟ ᱵᱷᱤᱰᱤᱭᱳ ᱠᱚ ᱵᱮᱱᱟᱣ ᱞᱮᱠᱷᱟᱱ, ᱱᱩᱠᱩ ᱱᱤᱝᱠᱟ ᱮᱜᱮᱨ ᱞᱮᱠᱚ ᱠᱷᱟᱡ, ᱱᱩᱠᱩ ᱛᱚᱵᱮ ᱡᱷᱟᱞ ᱠᱚ ᱵᱩᱡᱷᱟᱹᱣᱟ᱾ ᱦᱮᱸ, ᱮᱱᱠᱟ ᱵᱚ ᱫᱩᱲᱩᱵ ᱛᱷᱤᱨᱚᱜᱼᱟ ᱵᱚᱞᱮ, ᱞᱟᱹᱭ ᱟᱯᱮ ᱠᱟᱹᱱᱟᱹᱧ᱾ ᱤᱧ ᱜᱮᱨᱮᱱᱴᱤ ᱚᱞ ᱠᱟᱛᱮᱧ ᱢᱮᱛᱟ ᱯᱮᱭᱟ, ᱦᱟᱨ ᱮᱠ ᱟᱛᱳ ᱢᱤᱢᱤᱫ ᱦᱚᱲᱮ ᱛᱩᱫ ᱞᱮᱱᱠᱷᱟᱱ ᱨᱚᱲ ᱞᱟᱹᱜᱤᱫ, ᱪᱮᱫ ᱤᱧ ᱨᱚᱲ ᱮᱫᱟ, ᱟᱨ ᱦᱚᱲ ᱦᱚᱲ ᱚᱱᱠᱟ ᱨᱚᱲ ᱦᱮᱱᱟᱜ ᱠᱚᱣᱟ, ᱥᱮ ᱟᱭᱢᱟ ᱰᱷᱮᱨ ᱤᱭᱩᱴᱩᱵᱟᱨ ᱠᱚ ᱦᱮᱱᱟᱜ ᱠᱚᱣᱟ, ᱟᱜᱟᱨ ᱱᱚᱝᱠᱟ ᱨᱚᱲ ᱠᱚ ᱮᱦᱚᱵ ᱞᱮᱱᱠᱷᱟᱱ ᱵᱟᱝ, ᱜᱮᱨᱮᱱᱴᱤ ᱜᱮ ᱚᱞ ᱠᱟᱛᱮᱧ ᱢᱮᱛᱟ ᱯᱮ ᱠᱟᱱᱟ᱾ ᱚᱠᱚᱭ ᱪᱮᱫ ᱟᱯᱮ ᱯᱮ ᱮᱜᱮᱨᱮᱫ ᱞᱮᱭᱟ, ᱪᱮᱫ ᱚᱨᱤᱡᱤᱱᱟᱞ ᱥᱟᱱᱛᱟᱞ ᱠᱚᱱᱵᱷᱟᱨᱴ, ᱮᱱᱛᱮ ᱟᱯᱮ ᱠᱚᱱᱵᱷᱟᱨᱴ ᱠᱟᱱᱟ ᱯᱮ, ᱛᱚ ᱚᱱᱟ ᱟᱞᱟᱜᱽ ᱪᱤᱡᱽ ᱠᱟᱱᱟ᱾ ᱟᱫᱚ ᱚᱱᱮ ᱟᱞᱮ ᱨᱚᱲ ᱚᱱᱠᱟ ᱞᱮ ᱵᱚᱠᱟ ᱪᱚᱫᱟ, ᱦᱟᱱᱠᱟ ᱱᱤᱝᱠᱟ ᱞᱮ ᱮᱜᱮᱨ ᱞᱮ ᱮᱦᱚᱵ ᱞᱮᱱᱠᱷᱟᱡ ᱛᱚᱵᱮ ᱟᱯᱮᱭᱟᱜ ᱪᱮᱫ ᱚᱥᱛᱤᱛᱛᱚ ᱫᱚ ᱛᱟᱦᱮᱱ ᱛᱟᱯᱮᱭᱟ? ᱚᱱᱟ ᱠᱚᱱᱵᱷᱟᱨᱴ ᱡᱚᱛᱚ ᱛᱩᱫ ᱩᱛᱟᱹᱨᱚᱜ ᱛᱟᱯᱮᱭᱟ᱾ ᱟᱫᱚ ᱚᱱᱟ ᱫᱚ ᱵᱚᱭᱦᱟ ᱡᱷᱟᱜᱽᱲᱟ ᱟᱞᱚ ᱯᱮ ᱯᱟᱭᱫᱟᱭᱟ᱾ ᱟᱢ ᱠᱚᱱᱵᱷᱟᱨᱴ ᱠᱟᱱᱟ, ᱛᱟᱦᱮᱱ ᱢᱮ, ᱴᱷᱤᱠ ᱜᱮᱭᱟ, ᱞᱮᱠᱤᱱ ᱚᱠᱟ ᱥᱚᱢᱟᱡᱽ ᱠᱷᱚᱱ ᱦᱤᱡᱩᱜ ᱠᱟᱱᱟ, ᱚᱱᱟ ᱥᱚᱢᱟᱡᱽ ᱫᱚ ᱟᱞᱚᱢ ᱵᱟᱹᱲᱤᱡᱟ, ᱟᱞᱚᱢ ᱵᱟᱹᱲᱤᱡᱟ ᱥᱮ᱾ ᱟᱢ ᱦᱚᱸ ᱥᱟᱱᱛᱟᱞ ᱥᱚᱢᱟᱡᱽ ᱨᱮᱜᱮ ᱢᱤᱫᱴᱮᱱ ᱦᱤᱥᱥᱟ ᱠᱟᱱᱟ᱾ ᱟᱢ ᱦᱚᱸ ᱥᱟᱱᱛᱟᱞ ᱥᱚᱢᱟᱡᱽ ᱨᱮ ᱢᱤᱫᱴᱮᱱ ᱚᱱᱠᱟᱱ ᱦᱚᱲ ᱠᱟᱱ ᱜᱮᱭᱟᱢ, ᱥᱟᱱᱛᱟᱞ ᱥᱚᱢᱟᱡᱽ ᱨᱮ ᱢᱤᱫᱴᱮᱱ, ᱥᱚᱢᱟᱡᱽ ᱨᱮᱱ ᱢᱤᱫᱴᱮᱱ ᱥᱚᱫᱚᱥᱥᱚ ᱠᱟᱱ ᱜᱮᱭᱟᱢ᱾ ᱟᱢ ᱦᱚᱸ ᱥᱟᱱᱛᱟᱞ ᱨᱮᱱ, ᱥᱟᱱᱛᱟᱞ ST ᱜᱮᱢ ᱞᱮᱠᱷᱟᱜ ᱠᱟᱱᱟ, ᱟᱹᱫᱤᱵᱟᱹᱥᱤ ᱜᱮᱢ ᱞᱮᱠᱷᱟᱜ ᱠᱟᱱᱟ, ᱥᱟᱱᱛᱟᱞ ᱜᱮᱢ ᱞᱮᱠᱷᱟᱜ ᱠᱟᱱᱟ, ᱥᱮᱢ ᱠᱚᱱᱵᱷᱟᱨᱴ ᱠᱟᱱ ᱛᱮ ᱟᱞᱟᱜᱽ ᱵᱟᱛ ᱠᱟᱱᱟ, ᱞᱮᱠᱤᱱ ᱟᱢ ᱱᱤᱝᱠᱟᱱ ᱣᱮᱰ ᱞᱮᱝᱜᱩᱭᱮᱡᱽ ᱪᱮᱫᱟᱜ ᱮᱢ ᱤᱭᱩᱡᱟ ᱥᱟᱱᱛᱟᱞ ᱥᱚᱢᱟᱡᱽ ᱞᱟᱹᱜᱤᱫ ᱛᱮ? ᱟᱜᱟᱨ ᱣᱮᱰ ᱞᱮᱝᱜᱩᱭᱮᱡᱽ ᱮᱢ ᱤᱭᱩᱡᱽ ᱫᱟ, ᱛᱚᱵᱮ ᱱᱤᱭᱟᱹ ᱫᱚ ᱡᱚᱛᱚ ᱦᱚᱲ ᱞᱟᱹᱜᱤᱫ ᱮᱢ ᱤᱭᱩᱡᱽ ᱫᱟ᱾ ᱟᱢ ᱦᱚᱸ ᱥᱟᱱᱛᱟᱞ ᱠᱟᱱ ᱜᱮᱭᱟ, ᱟᱢ ᱦᱚᱸ ᱩᱯᱚᱨ ᱦᱚᱸ ᱞᱟᱹᱜᱩᱜ ᱠᱟᱱᱟ, ᱟᱞᱮ ᱩᱯᱚᱨ ᱦᱚᱸ ᱞᱟᱹᱜᱩᱜ ᱠᱟᱱᱟ ᱱᱤᱭᱟᱹ ᱤᱭᱩᱡᱮᱫ ᱠᱟᱱ ᱱᱤᱭᱟᱹ ᱥᱚᱵᱫ᱾ ᱱᱤᱛᱚᱜ ᱟᱞᱮ ᱫᱚ ᱡᱷᱟᱜᱽᱲᱟ ᱵᱟᱞᱮ ᱢᱮᱱᱫᱟ ᱵᱷᱟᱭ, ᱟᱞᱮ ᱥᱟᱢᱡᱷᱟᱣ ᱯᱮ ᱞᱮ ᱢᱮᱱᱫᱟ, ᱱᱤᱝᱠᱟᱱᱟᱜ ᱥᱚᱵᱫ ᱟᱞᱮ ᱯᱮ ᱛᱩᱫᱟ, ᱵᱩᱡᱷᱟᱹᱣ? ᱱᱤᱝᱠᱟᱱᱟᱜ ᱵᱟᱹᱲᱤᱡ ᱵᱟᱹᱲᱤᱡ ᱟᱞᱮ ᱯᱮ ᱛᱩᱫᱟ᱾ ᱤᱧ ᱫᱩᱧ ᱢᱮᱱᱟ, ᱱᱤᱭᱟᱹ ANH news ᱢᱟᱫᱽᱫᱷᱚᱢ ᱥᱮᱫ ᱠᱷᱚᱱ ᱢᱮᱱᱫᱟ, ᱱᱤᱝᱠᱟᱱᱟᱜ ᱞᱮᱝᱜᱩᱭᱮᱡᱽ ᱟᱞᱚ ᱯᱮ ᱤᱭᱩᱡᱟ᱾ ᱠᱚᱱᱵᱷᱟᱨᱴ ᱠᱟᱱᱟᱢ, ᱠᱚᱱᱵᱷᱟᱨᱴ ᱜᱮ ᱛᱟᱦᱮᱱ ᱢᱮ, ᱢᱚᱡᱽ ᱛᱮ ᱛᱟᱦᱮᱱ ᱢᱮ, ᱵᱟᱹᱲᱦᱤᱭᱟᱹ ᱛᱟᱦᱮᱱ ᱢᱮ, ᱞᱮᱠᱤᱱ ᱥᱟᱱᱛᱷᱟᱞ ᱥᱚᱢᱟᱡᱽ ᱨᱮᱜᱮ ᱥᱮ ᱱᱤᱭᱟᱹ ᱥᱟᱱᱛᱷᱟᱞ ᱦᱚᱲ ᱞᱳᱲᱳ ᱠᱟᱱᱟ ᱠᱚ, ᱪᱮᱠᱟ ᱠᱟᱱᱟ ᱠᱚ, ᱦᱟᱝᱠᱟ ᱠᱟᱱᱟ ᱠᱚ, ᱵᱚᱠᱟ ᱪᱳᱫᱟ ᱠᱟᱱᱟ ᱠᱚ, ᱵᱷᱟᱹᱲᱩᱣᱟᱹ ᱠᱟᱱᱟ ᱠᱚ, ᱱᱤᱭᱟᱹ ᱪᱮᱫ ᱞᱮᱠᱟᱢ ᱢᱮᱱᱫᱟ? ᱥᱮ ᱚᱨᱤᱡᱤᱱᱟᱞ ᱥᱟᱱᱛᱷᱟᱞ ᱠᱚᱱᱵᱷᱟᱨᱴ ᱠᱟᱱᱟ ᱠᱚ, ᱪᱮᱠᱟ, ᱥᱚᱨᱤ, ᱚᱨᱤᱡᱤᱱᱟᱞ ᱥᱟᱱᱛᱟᱞ ᱡᱮ ᱵᱚᱞᱮ ᱞᱳᱲᱳ ᱠᱟᱱᱟ ᱠᱚ, ᱵᱷᱟᱹᱲᱩᱣᱟᱹ ᱠᱟᱱᱟ ᱠᱚ, ᱵᱚᱠᱟ ᱪᱳᱫᱟ ᱠᱟᱱᱟ ᱠᱚ, ᱱᱤᱭᱟᱹ ᱠᱟᱱᱟ ᱥᱚᱵᱫ ᱵᱮᱣᱦᱟᱨ ᱟᱞᱚᱢ ᱯᱨᱚᱭᱳᱜᱟ᱾ ᱰᱚᱵᱚᱜ ᱟᱯᱮ ᱠᱟᱹᱱᱟᱹᱧ, ᱵᱟᱠᱷᱟᱡ ᱡᱷᱟᱜᱽᱲᱟ ᱯᱟᱭᱫᱟᱜᱼᱟ ᱯᱷᱟᱞᱛᱩ ᱨᱮᱱᱟᱜ᱾ ᱱᱤᱭᱟᱹ ᱤᱧ ᱫᱚ ᱢᱤᱫᱴᱮᱱ ᱢᱳᱴᱤᱵᱷᱮᱥᱚᱱᱟᱞ ᱞᱮᱠᱟ ᱟᱯᱮ ᱞᱟᱹᱜᱤᱫ ᱵᱷᱤᱰᱤᱭᱳᱧ ᱵᱮᱱᱟᱣ ᱟᱯᱮ ᱠᱟᱱᱟ ᱵᱚᱭᱦᱟ᱾ ᱱᱤᱝᱠᱟᱱᱟᱜ ᱥᱚᱵᱫ ᱟᱞᱚᱯᱮ ᱤᱭᱩᱡᱟ᱾ ᱟᱞᱮ ᱞᱮᱯᱮ ᱢᱚᱡᱽᱵᱩᱨ ᱞᱮᱭᱟ᱾ ᱟᱨ ᱤᱧ ᱫᱚ ᱜᱮᱨᱮᱱᱴᱤ ᱠᱟᱛᱮᱧ ᱞᱟᱹᱭ ᱟᱯᱮ ᱠᱟᱱᱟ ᱵᱚᱭᱦᱟ, ᱡᱤᱛᱱᱟ ᱵᱷᱤ ᱤᱥᱟᱹᱭ ᱵᱚᱭᱦᱟ ᱦᱮᱱᱟᱜ ᱯᱮᱭᱟ, ᱠᱤᱪᱷᱩ ᱜᱚᱲ ᱦᱚᱲ ᱯᱮ ᱠᱞᱮᱢ ᱫᱚ ᱵᱟᱹᱧ ᱮᱢᱟ ᱯᱮ ᱠᱟᱱᱟ᱾ ᱠᱤᱪᱷᱩ ᱜᱟᱱ ᱱᱩᱠᱩ ᱠᱚᱱᱵᱷᱟᱨᱴ ᱦᱮᱱᱟᱜ ᱠᱚᱣᱟ ᱡᱮ ᱵᱚᱞᱮ ᱟᱯᱱᱮ ᱟᱯ ᱟᱹᱰᱤ ᱢᱚᱦᱟᱱ ᱠᱚ ᱞᱟᱹᱭᱟᱜ ᱠᱟᱱᱟ, ᱱᱩᱠᱩ ᱱᱟᱥᱮᱭᱟᱜ ᱵᱷᱟᱹᱭ ᱥᱳᱪᱟᱹᱣ ᱠᱟᱛᱮ ᱪᱟᱞᱟᱜ ᱯᱮ, ᱱᱟᱥᱮᱭᱟᱜ ᱥᱚᱢᱟᱡᱽ ᱨᱮ ᱞᱮᱠᱟᱛᱮ ᱪᱟᱞᱟᱜ ᱯᱮ᱾ ᱚᱱᱠᱟ ᱟᱞᱚᱯᱮ ᱟᱯᱷᱚᱣᱟ ᱯᱷᱮᱞᱟ, ᱚᱱᱠᱟ ᱟᱞᱚᱯᱮ ᱨᱚᱲᱟ, ᱵᱟᱠᱷᱟᱡ ᱴᱷᱤᱠ ᱵᱟᱝ ᱦᱩᱭᱩᱜᱼᱟ᱾ ᱟᱵᱚᱣᱟᱜ ᱥᱚᱢᱟᱡᱽ ᱜᱮ ᱦᱟᱱᱛᱮ ᱱᱟᱛᱮ ᱜᱷᱟᱥᱠᱟᱜᱼᱟ ᱥᱮ ᱟᱹᱣᱲᱤ ᱜᱮ ᱵᱟᱫᱱᱟᱢᱚᱜ ᱞᱮᱠᱟ ᱵᱩᱡᱷᱟᱹᱜ ᱠᱟᱱᱟ᱾ ᱟᱵᱚ ᱵᱚᱱ ᱡᱷᱟᱜᱽᱲᱟᱜᱼᱟ, ᱦᱚᱲ ᱠᱚ ᱧᱮᱧᱮᱞᱟ, ᱦᱚᱲ ᱠᱚ ᱧᱮᱞ ᱵᱚᱱᱟ, ᱱᱩᱠᱩ ᱟᱠᱚ ᱟᱠᱚ ᱠᱚ ᱞᱟᱹᱲᱦᱟᱹᱭ ᱜᱚᱡᱚᱜ ᱠᱟᱱᱟ ᱠᱚ, ᱪᱮᱠᱟᱜ ᱠᱟᱱᱟ ᱠᱚ, ᱫᱷᱚᱨᱚᱢ ᱵᱟᱹᱲᱛᱤ ᱠᱚ ᱡᱷᱟᱜᱽᱲᱟᱜ ᱠᱟᱱᱟ᱾ ᱟᱫᱚ ᱦᱚᱲ ᱢᱟᱡᱟ ᱠᱚ ᱦᱟᱛᱟᱣᱟ᱾ ᱱᱩᱠᱩ ᱧᱮᱞ ᱠᱚᱯᱮ, ᱚᱠᱚᱭ ᱵᱨᱤᱴᱤᱥ ᱨᱮᱱ ᱥᱮ ᱱᱩᱠᱩ ᱤᱝᱞᱮᱱᱰ ᱨᱮᱱ ᱥᱮ ᱟᱢᱮᱨᱤᱠᱟ ᱨᱮᱱ ᱡᱚᱛᱚ ᱤᱝᱨᱮᱡᱽ ᱠᱚ ᱢᱮᱱᱟᱜ ᱠᱚᱣᱟ, ᱱᱩᱠᱩ ᱚᱸᱰᱮ ᱠᱚ ᱴᱩᱠᱩᱨ ᱴᱩᱠᱩᱨ ᱡᱟᱱᱛᱮ ᱯᱨᱚᱫᱮᱥ ᱨᱮ ᱦᱮᱱᱟᱜ ᱠᱚᱣᱟ, ᱚᱸᱰᱮ ᱴᱩᱠᱩᱨ ᱴᱩᱠᱩᱨ ᱧᱮᱧᱮᱞ ᱠᱟᱱᱟ ᱠᱚ, ᱵᱚᱞᱮ ᱵᱷᱟᱨᱚᱛ ᱨᱮ ᱪᱮᱫ ᱦᱩᱭᱩᱜ ᱠᱟᱱᱟ, ᱤᱱᱰᱤᱭᱟ ᱨᱮ ᱪᱮᱫ ᱦᱩᱭᱩᱜ ᱠᱟᱱᱟ, ᱫᱷᱚᱨᱚᱢ ᱞᱟᱹᱜᱤᱫ ᱛᱮ ᱞᱟᱹᱲᱦᱟᱹᱭ ᱦᱩᱭᱩᱜ ᱠᱟᱱᱟ᱾ ᱩᱱᱠᱩ ᱟᱹᱰᱤ ᱢᱚᱡᱽ ᱜᱮ ᱢᱟᱡᱟ ᱠᱚ ᱦᱟᱛᱟᱣ ᱩᱴᱷᱟᱹᱣ ᱮᱫᱟ, ᱵᱚᱞᱮ ᱥᱳᱥᱟᱞ ᱢᱤᱰᱤᱭᱟ ᱨᱮᱠᱚ ᱧᱮᱞᱮᱫ ᱠᱟᱱ ᱠᱷᱟᱡ ᱥᱮ ᱱᱤᱭᱩᱡᱽ ᱨᱮᱠᱚ ᱧᱮᱞᱮᱫ ᱠᱟᱱ ᱠᱷᱟᱡ ᱟᱹᱰᱤ ᱢᱚᱡᱽ ᱠᱚ ᱟᱹᱭᱠᱟᱹᱣ ᱮᱫᱟ, ᱟᱹᱰᱤ ᱥᱩᱠᱩᱱ ᱠᱚ ᱟᱹᱭᱠᱟᱹᱣ ᱮᱫᱟ᱾ ᱞᱮᱠᱤᱱ ᱚᱠᱚᱭ ᱵᱷᱩᱠᱛᱚ ᱚᱠᱚᱭ ᱦᱩᱭᱩᱜ ᱠᱟᱱᱟ? ᱟᱵᱚ ᱜᱮ ᱦᱩᱭᱩᱜ ᱠᱟᱱ ᱛᱟᱵᱚᱱᱟ᱾ ᱢᱟᱡᱟ ᱦᱚᱸ ᱩᱱᱠᱩ ᱠᱚ ᱩᱴᱷᱟᱹᱣ ᱮᱫᱟ᱾ ᱟᱵᱚ ᱥᱚᱢᱟᱡᱽ ᱨᱮ ᱢᱟᱱᱮ ᱟᱞᱚᱜᱚᱜ ᱠᱟᱱ ᱵᱚᱱ, ᱩᱱᱠᱩ ᱫᱚ ᱴᱷᱤᱠ ᱜᱮᱭᱟ ᱠᱚ, ᱩᱱᱠᱩ ᱫᱚ ᱢᱟᱡᱟ ᱠᱚ ᱦᱟᱛᱟᱣᱟ, ᱵᱚᱞᱮ ᱩᱱᱠᱩᱣᱟᱜ ᱪᱮᱫ ᱠᱟᱱᱟ, ᱵᱚᱞᱮ ᱠᱷᱨᱤᱥᱴᱤᱭᱟᱱᱤᱴᱤ ᱵᱚᱞᱮ ᱵᱟᱲᱦᱟᱜ, ᱤᱥᱟᱹᱭ ᱦᱚᱲ ᱠᱚ ᱵᱟᱲᱦᱟᱜ, ᱩᱱᱠᱩᱣᱟᱜ ᱱᱤᱭᱟᱹ ᱛᱷᱤᱢ ᱢᱮᱱᱴᱟᱞᱤᱴᱤ ᱛᱟᱦᱮᱱ ᱠᱟᱱᱟ᱾ ᱞᱮᱠᱤᱱ ᱟᱵᱚ ᱥᱚᱢᱟᱡᱽ ᱜᱮ ᱵᱟᱹᱲᱤᱡᱚᱜ ᱠᱟᱱᱟ, ᱱᱤᱭᱟᱹ ᱵᱟᱵᱚᱱ ᱧᱮᱞ ᱧᱟᱢ ᱮᱫᱟ᱾ ᱞᱮᱠᱤᱱ ᱱᱤᱭᱟᱹ ᱠᱚ ᱵᱚᱭᱦᱟ ᱵᱩᱡᱷᱟᱹᱣ ᱥᱩᱡᱷᱟᱹᱣ ᱠᱟᱛᱮ ᱪᱟᱞᱟᱜ ᱦᱩᱭᱩᱜ ᱛᱟᱵᱚᱱᱟ, ᱵᱟᱠᱷᱟᱡ ᱫᱚ ᱱᱤᱝᱠᱟ ᱞᱟᱹᱲᱦᱟᱹᱭ, ᱫᱷᱚᱨᱚᱢ ᱫᱷᱚᱨᱚᱢ ᱛᱮᱵᱚᱱ ᱞᱟᱹᱲᱦᱟᱹᱭ ᱵᱟᱹᱲᱤᱡ ᱪᱟᱵᱟᱜᱼᱟ, ᱵᱟᱠᱷᱟᱡ ᱫᱚ ᱪᱮᱫ ᱵᱟᱝ ᱦᱩᱭ ᱫᱟᱲᱮᱭᱟᱜᱼᱟ᱾ ᱠᱚᱱᱵᱷᱟᱨᱴ ᱠᱟᱱᱟ ᱯᱮ, ᱠᱚᱱᱵᱷᱟᱨᱴ ᱛᱟᱦᱮᱱ ᱯᱮ, ᱞᱮᱠᱤᱱ ᱥᱚᱢᱟᱡᱽ ᱵᱟᱨᱮᱛᱮ, ᱥᱮ ᱥᱟᱱᱛᱟᱲ ᱥᱚᱢᱟᱡᱽ ᱵᱟᱨᱮᱛᱮ ᱱᱤᱝᱠᱟᱱᱟᱜ ᱵᱮᱰ ᱞᱮᱝᱜᱩᱭᱮᱡᱽ ᱟᱞᱚ ᱵᱚ ᱤᱭᱩᱡᱟ᱾ ᱡᱚᱦᱟᱨ ᱜᱮ᱾